ᱡᱚᱦᱟᱨ᱾ ᱟᱨ ᱛᱮᱦᱮᱧ ᱫᱚ ᱱᱚᱜᱼᱚᱭ ᱵᱟᱝᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱨᱤᱱᱤᱡ ᱡᱟᱦᱟᱸ ᱯᱟᱨᱥᱮᱛ ᱜᱚᱢᱠᱮ ᱢᱟᱱᱚᱛᱟᱱ ᱱᱚᱜᱮᱱᱫᱨᱚᱱᱟᱛᱷ ᱦᱮᱢᱵᱨᱚᱢ ᱥᱟᱞᱟᱜ ᱵᱚᱱ ᱧᱟᱯᱟᱢ ᱟᱠᱟᱱᱟ᱾ ᱟᱫᱚ ᱱᱩᱭᱟᱜ ᱠᱟᱛᱷᱟ ᱠᱚ ᱢᱤᱫ ᱵᱟᱨ ᱵᱚᱱ ᱵᱟᱰᱟᱭᱟ᱾ ᱜᱚᱢᱠᱮ ᱢᱟ ᱡᱚᱦᱟᱨ᱾ ᱡᱚᱦᱟᱨ᱾ ᱟᱫᱚ ᱜᱚᱢᱠᱮ, ᱯᱳᱭᱞᱳ ᱨᱮᱜᱮ ᱟᱢ ᱞᱟᱹᱭ ᱛᱟᱵᱚᱱ ᱢᱮ, ᱟᱢ ᱫᱚ ᱱᱚᱣᱟ ᱵᱟᱝᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱨᱤᱱᱤᱡ ᱯᱟᱨᱥᱮᱛ ᱠᱟᱱ ᱛᱟᱵᱚᱱᱟᱢ᱾ ᱟᱫᱚ ᱱᱚᱣᱟ ᱥᱮᱢᱞᱮᱫ ᱠᱟᱹᱢᱤ ᱨᱮᱫᱚ ᱛᱤᱥ ᱠᱷᱚᱱᱟᱜ ᱟᱢ ᱫᱚᱢ ᱦᱮᱡ ᱟᱠᱟᱱᱟ? ᱤᱧ ᱥᱮᱢᱞᱮᱫ ᱠᱟᱹᱢᱤ ᱠᱷᱚᱱ ᱫᱚ 1974 ᱥᱟᱞ ᱠᱷᱚᱱᱤᱧ ᱦᱮᱡ ᱟᱠᱟᱱᱟ᱾ ᱟᱪᱪᱷᱟ, 1974 ᱥᱟᱞ, ᱢᱟᱱᱮ ᱟᱹᱰᱤ ᱥᱮᱫᱟᱭ ᱠᱷᱚᱱ ᱜᱮ᱾ ᱦᱳᱭ᱾ ᱟᱢ ᱫᱚ ᱜᱩᱨᱩ ᱜᱚᱢᱠᱮᱢ ᱧᱮᱞ ᱛᱤᱭᱳᱜ ᱟᱠᱟᱫᱮᱭᱟ? ᱦᱮᱸ, ᱜᱩᱨᱩ ᱜᱚᱢᱠᱮ᱾ ᱚᱠᱟᱨᱮ ᱯᱳᱭᱞᱳᱢ ᱧᱮᱞ ᱞᱮᱫᱮᱭᱟ? ᱯᱳᱭᱞᱳ ᱫᱚ ᱚᱱᱮ ᱡᱷᱟᱲᱜᱨᱟᱢ ᱨᱮᱠᱚ ᱟᱹᱜᱩ ᱫᱚᱦᱚ ᱞᱮᱫᱮᱭᱟ᱾ ᱟᱪᱪᱷᱟ᱾ ᱚᱸᱰᱮ ᱠᱩᱲᱟᱹ ᱚᱲᱟᱜ ᱠᱚ ᱵᱮᱱᱟᱣ ᱞᱮᱫᱟ᱾ ᱟᱪᱪᱷᱟ᱾ ᱟᱫᱚ ᱚᱸᱰᱮ ᱜᱮᱠᱚ ᱟᱹᱜᱩ ᱫᱚᱦᱚ ᱞᱮᱫᱮᱭᱟ, ᱟᱫᱚ ᱚᱸᱰᱮ ᱜᱤᱧ ᱪᱟᱞᱟᱣ ᱠᱟᱛᱮ ᱚᱸᱰᱮ ᱢᱤᱫ ᱦᱚᱲᱮ ᱢᱮᱛᱟᱹᱧ ᱠᱟᱱᱟ, "ᱚᱸᱰᱮ ᱜᱩᱨᱩ ᱦᱮᱡ ᱟᱠᱟᱱᱟ᱾" ᱟᱫᱚ ᱪᱤᱞᱤ ᱜᱩᱨᱩ? ᱟᱫᱚᱭ ᱢᱮᱱᱮᱫᱼᱟ, "ᱵᱟᱝᱟ, ᱱᱩᱭ ᱫᱚ ᱚᱞ ᱜᱚᱢᱠᱮ᱾" ᱟᱪᱪᱷᱟ᱾ ᱟᱫᱚᱧ ᱢᱮᱱᱮᱫᱼᱟ, "ᱱᱤᱛ ᱜᱮᱞᱮ ᱪᱟᱞᱟᱜ ᱠᱟᱱᱟ᱾ ᱚᱸᱰᱮ ᱞᱮ ᱪᱟᱞᱟᱜᱼᱟ᱾" ᱟᱫᱚᱭ ᱢᱮᱱᱟ, "ᱵᱟᱝᱟ, ᱱᱤᱛᱚᱜ ᱫᱚᱢᱮ ᱥᱤᱛᱩᱝ ᱠᱟᱱᱟ, ᱵᱟᱹᱧ ᱪᱟᱞᱟᱜᱼᱟ, ᱯᱚᱨᱮ ᱪᱟᱞᱟᱜ᱾" ᱟᱫᱚ ᱤᱱᱟᱹ ᱯᱚᱨᱮ ᱟᱨᱦᱚᱸ ᱦᱩᱭᱮᱱᱟ, ᱚᱱᱮ ᱤᱭᱟᱹ ᱨᱮᱱᱟᱜ, ᱡᱷᱟᱲᱜᱨᱟᱢ ᱨᱮ 77 ᱥᱟᱞ ᱨᱮ, 77 ᱥᱟᱞ ᱨᱮ ᱤᱭᱟᱹ ᱦᱩᱭᱮᱱᱟ᱾ ᱚᱱᱟ ᱦᱮᱸ, ᱠᱚᱱᱯᱷᱟᱨᱮᱱᱥ ᱦᱩᱭ ᱞᱮᱱ ᱫᱚ᱾ ᱠᱚᱱᱯᱷᱟᱨᱮᱱᱥ ᱦᱩᱭᱮᱱᱟ᱾ ᱯᱮ ᱢᱟᱦᱟ ᱨᱮᱭᱟᱜ᱾ ᱯᱮ ᱢᱟᱦᱟ ᱨᱮᱱᱟᱜ ᱦᱩᱭᱮᱱᱟ᱾ ᱤᱱᱟᱹ ᱫᱚ ᱛᱤᱱᱟᱹᱜ, ᱢᱟᱱᱮ 21, 22, 23 ᱯᱷᱮᱵᱽᱨᱩᱣᱟᱨᱤ᱾ ᱯᱷᱮᱵᱽᱨᱩᱣᱟᱨᱤ ᱚᱱᱠᱟ ᱦᱩᱭᱮᱱᱟ᱾ 1977᱾ ᱦᱮᱸ, 1977᱾ ᱟᱫᱚ ᱚᱸᱰᱮ ᱧᱮᱞ ᱠᱮᱫᱟ, ᱚᱱᱟ ᱠᱚ ᱧᱮᱞ ᱵᱟᱲᱟ ᱠᱮᱫᱟ, ᱟᱹᱰᱤ ᱜᱟᱱ ᱦᱚᱲ ᱠᱚ ᱦᱮᱡ ᱮᱱᱟ᱾ ᱯᱟᱹᱦᱤᱞ ᱫᱚ ᱟᱹᱰᱤ ᱥᱟᱸᱜᱟᱞ ᱥᱟᱸᱜᱟᱞ ᱦᱚᱲ ᱠᱚ ᱦᱤᱡᱩᱜ ᱠᱟᱱᱟ ᱜᱩᱨᱩ ᱜᱚᱢᱠᱮᱭᱟᱜ ᱤᱭᱟᱹᱛᱮ᱾ ᱚᱱᱠᱟ ᱤᱭᱟᱹ᱾ ᱟᱪᱪᱷᱟ, ᱟᱢ ᱡᱮ ᱚᱞᱪᱤᱠᱤᱢ ᱥᱮᱬᱟ ᱠᱮᱫ ᱫᱚ, ᱚᱠᱟᱨᱮᱢ ᱥᱮᱬᱟ ᱠᱮᱫᱟ ᱯᱳᱭᱞᱳ? ᱤᱧ ᱫᱚ ᱢᱟᱲᱟᱝ ᱚᱞᱪᱤᱠᱤ ᱥᱮᱬᱟ ᱫᱚ, ᱜᱩᱨᱩ ᱜᱚᱢᱠᱮ ᱡᱚᱠᱷᱚᱱᱤᱧ ᱧᱮᱞ ᱠᱮᱫᱮᱭᱟ ᱚᱸᱰᱮ, ᱟᱫᱚ ᱱᱚᱰᱮ ᱟᱞᱮ ᱵᱟᱹᱞᱤᱪᱚᱠ ᱨᱮ ᱢᱤᱫᱴᱟᱝ ᱯᱨᱟᱭᱢᱟᱨᱤ ᱥᱠᱩᱞ ᱨᱮ, ᱚᱸᱰᱮ ᱠᱚ ᱯᱟᱲᱦᱟᱣ ᱠᱚ ᱛᱟᱦᱮᱸᱫ᱾ ᱟᱪᱪᱷᱟ᱾ ᱟᱫᱚ ᱚᱸᱰᱮ ᱠᱚ ᱯᱟᱲᱦᱟᱣ ᱠᱚᱣᱟ, ᱟᱫᱚᱧ ᱢᱮᱛᱟ ᱠᱚ ᱠᱟᱱᱟ, ᱩᱱᱠᱩ ᱜᱤᱧ ᱢᱮᱛᱟ ᱠᱚ ᱠᱟᱱᱟ, ᱤᱧ ᱞᱟᱹᱭᱫᱟ, ᱨᱚᱵᱤᱵᱟᱨ ᱨᱚᱵᱤᱵᱟᱨ ᱠᱚ ᱯᱟᱲᱦᱟᱣ ᱠᱚᱣᱟ ᱛᱚ᱾ ᱦᱮᱸ᱾ ᱨᱚᱵᱤᱵᱟᱨ, ᱟᱫᱚ ᱤᱧ ᱫᱚ ᱥᱮᱱ ᱦᱤᱞᱳᱜ ᱜᱮ ᱟᱫᱚ ᱩᱱᱠᱩ ᱥᱟᱞᱟᱜ ᱤᱧ ᱧᱟᱯᱟᱢ ᱮᱱᱟ᱾ ᱮᱭ ᱢᱤᱫᱴᱟᱝ ᱜᱤᱫᱽᱨᱟᱹ, ᱢᱤᱫᱴᱟᱝ ᱜᱩᱨᱩ ᱧᱮᱞ ᱦᱚᱴᱚ ᱠᱟᱫᱮᱭᱟ᱾ ᱢᱟᱱᱮ ᱪᱮᱫ, ᱪᱤᱞᱤ ᱜᱩᱨᱩ? ᱚᱞ ᱜᱩᱨᱩ᱾ ᱟᱞᱮ ᱢᱟ ᱱᱚᱰᱮ ᱞᱮ ᱯᱟᱲᱦᱟᱣᱮᱫ ᱠᱟᱱ᱾ ᱟᱪᱪᱷᱟ᱾ ᱪᱮᱫᱟᱜ ᱵᱟᱯᱮ ᱞᱟᱹᱭ ᱠᱟᱱᱟ? ᱦᱮᱸ᱾ ᱨᱚᱧᱡᱤᱛ ᱠᱩᱱᱰᱤᱱᱤ ᱫᱚ ᱵᱟᱝ, ᱟᱫᱚ ᱢᱤᱫᱴᱟᱝ ᱵᱳᱭ ᱠᱚ ᱮᱢᱟᱫᱤᱧᱟ᱾ ᱟᱫᱚ ᱵᱳᱭ ᱨᱮ ᱚᱱᱟᱨᱮ ᱞᱟᱛᱟᱨ ᱨᱮ ᱡᱚᱛᱚ ᱵᱟᱝᱞᱟ ᱠᱚ ᱚᱞ ᱠᱟᱱᱟ ᱥᱮ ᱵᱟᱝ, ᱪᱮᱫ ᱞᱮᱠᱟ, ᱚᱱᱟ ᱠᱚ ᱯᱟᱲᱦᱟᱣ ᱠᱟᱹᱫᱤᱧᱟ᱾ ᱟᱫᱚ ᱚᱱᱟ ᱚᱞ ᱪᱮᱢᱮᱫ ᱵᱳᱭ ᱤᱫᱤ ᱠᱟᱛᱮ ᱩᱭᱦᱟᱹᱨ ᱛᱟᱦᱮᱸ ᱥᱮᱛᱟᱜ ᱨᱮ ᱚᱸᱰᱮ ᱟᱫᱚ ᱫᱤᱱᱟᱹᱢ ᱮᱠᱫᱚᱢ ᱥᱤᱞᱮᱴ ᱵᱳᱭ ᱠᱤᱨᱤᱧᱟ᱾ ᱥᱤᱞᱮᱴ ᱵᱳᱭ ᱠᱤᱨᱤᱧ ᱮᱱᱛᱮ ᱚᱸᱰᱮ ᱮᱠᱫᱚᱢ ᱚᱠᱟᱨᱮᱧ ᱚᱞ ᱠᱮᱜᱼᱟ, ᱥᱤᱧ ᱧᱤᱫᱟᱹᱧ ᱚᱞ ᱠᱮᱜᱼᱟ᱾ ᱛᱟᱦᱞᱮ ᱚᱱᱟ ᱥᱚᱲᱠᱚ ᱜᱮ ᱚᱱᱟ ᱟᱨ ᱡᱚᱲᱟ, ᱟᱫᱚ ᱟᱨ ᱢᱟ ᱵᱳᱭ ᱵᱟᱹᱱᱩᱜᱼᱟ᱾ ᱟᱫᱚ ᱱᱚᱣᱟ ᱚᱞ, ᱦᱟᱱᱟ ᱚᱞ, ᱮᱠᱟᱛᱮ ᱢᱤᱫ ᱫᱷᱟᱣ ᱨᱮ ᱟᱫᱚ ᱱᱚᱣᱟ ᱚᱞ ᱫᱚ ᱟᱵᱚᱣᱟᱜ ᱟᱲᱟᱝ ᱨᱟᱠᱟᱵ ᱠᱟᱱᱟ ᱥᱮ ᱵᱟᱝ, ᱚᱱᱟ ᱠᱚ ᱤᱭᱟᱹ ᱠᱟᱛᱮ, ᱚᱱᱠᱟ ᱠᱚ ᱯᱟᱲᱦᱟᱣ ᱠᱟᱛᱮ, ᱚᱞ ᱪᱮᱢᱮᱫ ᱠᱟᱛᱮ, ᱛᱟᱨᱯᱚᱨᱮ ᱫᱚ ᱢᱟᱱᱮ ᱪᱟᱨᱪᱟ ᱤᱫᱤ ᱜᱮ ᱟᱹᱰᱤ ᱜᱟᱱ, ᱟᱹᱰᱤ ᱜᱟᱱ ᱪᱟᱨᱪᱟ ᱤᱫᱤ ᱠᱟᱛᱮ, ᱛᱟᱨᱯᱚᱨᱮ ᱤᱭᱟᱹ ᱞᱮᱠᱟ, ᱤᱭᱟᱹ ᱠᱮᱫ ᱵᱤᱱᱤᱰ ᱤᱧ ᱮᱢ ᱠᱮᱫ᱾ ᱱᱚᱰᱮ ᱠᱷᱚᱱ ᱵᱤᱱᱤᱰ ᱤᱧ ᱮᱢ ᱠᱮᱫ᱾ ᱵᱤᱱᱤᱰ ᱤᱧ ᱮᱢ ᱠᱮᱫ ᱛᱮ ᱟᱫᱚ ᱵᱤᱱᱤᱰ ᱤᱭᱟᱹ ᱥᱮᱨᱢᱟ ᱫᱚᱧ ᱯᱷᱮᱞ ᱮᱱᱟ᱾ ᱫᱚᱥᱟᱨ ᱨᱮᱱᱟᱜ ᱟᱨ ᱯᱟᱥ ᱠᱮᱫ, ᱫᱚᱥᱟᱨ ᱥᱮᱨᱢᱟ ᱛᱤᱧ ᱯᱟᱥ ᱠᱮᱫ᱾ ᱯᱟᱥ ᱠᱟᱛᱮ ᱤᱱᱟᱹᱛᱮ ᱟᱫᱚ ᱢᱟᱪᱮᱫ ᱪᱟᱹᱴᱟᱹᱱᱤ ᱪᱟᱞᱟᱣ ᱮᱱᱟ᱾ ᱟᱫᱚ ᱠᱚ ᱪᱮᱫ ᱠᱮᱫᱟ, ᱟᱫᱚ ᱚᱞᱪᱤᱠᱤ ᱫᱚ ᱫᱚᱢᱮ ᱤᱭᱟᱹ᱾ ᱟᱨ ᱛᱟᱦᱞᱮ ᱟᱢ ᱫᱚ ᱦᱚᱞᱫᱤᱭᱟ ᱨᱮᱢ ᱛᱟᱦᱮᱸ ᱠᱟᱱᱟ, ᱪᱮᱫ ᱨᱮᱢ ᱠᱟᱹᱢᱤ ᱛᱟᱦᱮᱸᱜᱼᱟ? BSNL᱾ BSNL office ᱨᱮ, ᱟᱪᱪᱷᱟ᱾ ᱟᱨ ᱛᱟᱦᱞᱮ ᱚᱸᱰᱮ ᱵᱟᱞᱤ ᱪᱚᱠ ᱨᱮ ᱯᱟᱲᱦᱟᱣᱮᱫ ᱠᱚᱣᱟ ᱠᱚ, ᱱᱚᱣᱟ ᱠᱷᱚᱵᱚᱨ ᱟᱢ ᱫᱚ ᱱᱚᱰᱮ ᱦᱮᱡ ᱠᱟᱛᱮᱢ ᱵᱟᱰᱟᱭ ᱠᱮᱫᱟ? ᱦᱳᱭ᱾ ᱩᱱ ᱫᱚ ᱦᱚᱞᱫᱤᱭᱟ ᱨᱮᱢ ᱛᱟᱦᱮᱱ ᱛᱟᱦᱮᱸᱜᱼᱟ? ᱩᱱ ᱫᱚ ᱦᱚᱞᱫᱤᱭᱟ ᱨᱮ᱾ ᱟᱪᱪᱷᱟ, ᱟᱪᱪᱷᱟ᱾ ᱟᱨ ᱛᱟᱦᱞᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱟᱢ ᱫᱚ ᱵᱮᱛᱠᱩᱸᱫᱽᱨᱤ ᱨᱮ ᱯᱳᱭᱞᱳᱧ ᱧᱮᱞ ᱠᱮᱫᱮᱭᱟ, ᱟᱨ ᱚᱸᱰᱮ ᱜᱮ ᱯᱳᱭᱞᱳ ᱟᱢ ᱫᱚᱢ ᱵᱟᱰᱟᱭ ᱠᱮᱫᱟ, ᱱᱚᱰᱮ ᱵᱟᱞᱤ ᱪᱚᱠ ᱨᱮᱦᱚᱸ ᱪᱟᱸᱜᱟ ᱥᱮᱢᱞᱮᱫ ᱠᱚ ᱡᱷᱤᱡ ᱠᱟᱫᱟ ᱥᱮ ᱯᱟᱲᱦᱟᱣᱮᱫ ᱠᱚᱣᱟ ᱠᱚ᱾ ᱦᱳᱭ᱾ ᱛᱟᱦᱞᱮ ᱵᱟᱞᱤ ᱪᱚᱠ ᱪᱟᱸᱜᱟ ᱥᱮᱢᱞᱮᱫ ᱥᱟᱞᱟᱜ ᱛᱤᱱ ᱫᱤᱱ ᱠᱷᱚᱱᱟᱜ ᱟᱢ ᱫᱚᱢ ᱡᱚᱲᱟᱣ ᱮᱱᱟ? ᱟᱫᱚ ᱚᱱᱮ ᱤᱱᱟᱹ ᱦᱤᱞᱳᱜ ᱩᱱ ᱠᱷᱚᱱ ᱜᱮ, ᱚᱱᱮ ᱡᱮ ᱯᱟᱲᱦᱟᱜ ᱨᱮᱢ ᱦᱮᱡ ᱮᱱ ᱫᱚ, ᱤᱱᱟᱹ ᱛᱟᱭᱚᱢ ᱠᱷᱚᱱ ᱜᱮ ᱟᱢ ᱫᱚ ᱵᱟᱞᱤ ᱪᱚᱠ ᱪᱟᱸᱜᱟ ᱥᱮᱢᱞᱮᱫ ᱨᱮᱱ ᱥᱩᱛᱨᱮᱫ ᱞᱮᱠᱟᱛᱮᱢ ᱛᱟᱦᱮᱸ ᱠᱟᱱᱟ, ᱥᱮ ᱱᱤᱛ ᱦᱚᱸ ᱢᱮᱱᱟᱜ ᱢᱮ ᱜᱮᱭᱟ? ᱛᱤᱱᱟᱹᱜ ᱜᱟᱱ ᱥᱮᱨᱢᱟ? ᱟᱫᱚ ᱚᱱᱟ 74 ᱠᱷᱚᱱ ᱜᱮ ᱢᱮᱱᱟᱜᱼᱟ᱾ 74 ᱥᱟᱞ ᱠᱷᱚᱱ ᱱᱤᱛ ᱫᱷᱟᱹᱨᱤᱡ ᱟᱢ ᱫᱚ ᱵᱟᱞᱤ ᱪᱟᱸᱜᱟ ᱥᱮᱢᱞᱮᱫ ᱨᱤᱱᱤᱡ ᱥᱩᱛᱨᱮᱫ ᱞᱮᱠᱟ ᱛᱮᱦᱚᱸᱢ ᱠᱟᱹᱢᱤᱭᱮᱫᱟ, ᱟᱨ ᱱᱤᱛᱚᱜ ᱵᱟᱝᱦᱟᱴᱤ ᱢᱮᱫᱤᱱᱯᱩᱨ ᱡᱮᱞᱟ ᱨᱤᱱᱤᱡ ᱥᱩᱛᱨᱮᱫ ᱞᱮᱠᱟ, ᱯᱟᱨᱥᱮᱛ ᱞᱮᱠᱟᱛᱮᱢ ᱠᱟᱹᱢᱤᱭᱮᱫᱟ᱾ ᱜᱚᱰᱮᱛ ᱪᱮᱫ ᱞᱮᱠᱟ ᱨᱮ ᱤᱭᱟᱹ? ᱦᱮᱸ, ᱟᱫᱚ ᱱᱚᱣᱟ ᱦᱚᱸ ᱵᱟᱰᱟᱭ ᱠᱟᱱᱟ ᱡᱮ ᱟᱢ ᱫᱚ ᱯᱟᱹᱦᱤᱞ ᱢᱟ ᱯᱷᱳᱱ ᱠᱚᱫᱚ ᱵᱟᱝ ᱛᱟᱦᱮᱸ ᱠᱟᱱᱟ, ᱱᱚᱣᱟ ᱪᱤᱴᱷᱤ ᱠᱚ ᱛᱟᱦᱮᱸ ᱠᱟᱱᱟ᱾ ᱟᱫᱚ ᱟᱢ ᱫᱚ ᱵᱟᱝᱢᱟ ᱚᱱᱠᱟ ᱥᱮᱢᱞᱮᱫ ᱜᱚᱰᱮᱛ ᱦᱚᱸᱠᱚ ᱧᱩᱛᱩᱢ ᱞᱮᱫ ᱢᱮᱭᱟ ᱯᱚᱪᱷᱤᱢ ᱵᱟᱝᱞᱟ ᱥᱮᱢᱞᱮᱫ ᱯᱟᱦᱴᱟ ᱥᱮᱫ ᱠᱷᱚᱱ, ᱪᱮᱫᱟᱜ? ᱟᱫᱚ ᱤᱧ ᱴᱷᱮᱱ ᱴᱮᱞᱤᱯᱷᱳᱱ ᱛᱟᱦᱮᱸ ᱞᱮᱱᱟ, ᱟᱫᱚ ᱤᱧ ᱠᱚ ᱡᱟ ᱠᱷᱚᱵᱚᱨ ᱦᱩᱭᱩᱜᱼᱟ, ᱩᱱᱤ ᱪᱮᱫ ᱴᱟᱭᱤᱢ ᱯᱨᱚᱫᱷᱟᱱ ᱜᱩᱨᱩ᱾ ᱟᱫᱚ ᱡᱚᱛᱚ ᱠᱷᱚᱵᱚᱨ ᱤᱧᱮ ᱮᱢᱟᱹᱧᱟ᱾ ᱨᱚᱯᱚᱲ ᱞᱮᱱᱟ, ᱟᱞᱮ ᱠᱚ ᱨᱚᱯᱚᱲ᱾ ᱪᱤᱴᱷᱤ ᱠᱚᱛᱮ ᱞᱮ ᱨᱚᱯᱚᱲᱟ᱾ ᱟᱫᱚ ᱤᱧ ᱚᱱᱟ ᱚᱠᱟ ᱦᱤᱞᱳᱜ ᱥᱮᱢᱞᱮᱫᱟᱜ ᱢᱤᱴᱤᱝ ᱠᱚ ᱢᱮᱱᱟᱜᱼᱟ, ᱱᱚᱣᱟ ᱠᱚᱨᱮᱱᱟᱜ, ᱟᱫᱚ ᱚᱱᱟ ᱠᱚ ᱚᱱᱟ ᱯᱷᱳᱱ ᱛᱤᱧ ᱞᱟᱹᱭ ᱦᱚᱴᱚ ᱠᱟᱜᱼᱟ, ᱚᱱᱟ ᱫᱚᱧ ᱞᱟᱹᱭ ᱟᱠᱚᱣᱟ᱾ ᱟᱫᱚ ᱚᱱᱟᱛᱮ ᱩᱱᱠᱩ ᱠᱚ ᱥᱟᱯᱲᱟᱜᱼᱟ ᱠᱚ ᱟᱨ ᱠᱚ ᱪᱟᱞᱟᱜᱼᱟ᱾ ᱟᱪᱪᱷᱟ᱾ ᱢᱟᱱᱮ ᱚᱱᱛᱮ ᱠᱷᱚᱱ ᱦᱤᱡᱩᱜᱼᱟ ᱪᱤᱴᱷᱤ ᱠᱚ, ᱢᱟᱱᱮ ᱠᱳᱞᱠᱟᱛᱟ ᱠᱷᱚᱱ ᱪᱤᱴᱷᱤ ᱦᱤᱡᱩᱜᱼᱟ ᱟᱢ ᱴᱷᱮᱱ᱾ ᱟᱨ ᱱᱚᱰᱮ ᱠᱷᱚᱱ ᱟᱢ ᱫᱚ, ᱡᱮᱦᱮᱛᱩ ᱟᱢ ᱫᱚ ᱴᱮᱞᱤᱯᱷᱳᱱ ᱮᱠᱥᱪᱮᱧᱡᱽ ᱨᱮᱢ ᱠᱟᱹᱢᱤ ᱛᱟᱦᱮᱸᱜᱼᱟ, ᱟᱫᱚ ᱚᱸᱰᱮ ᱠᱷᱚᱱ ᱜᱮ ᱯᱷᱳᱱ ᱛᱮᱦᱚᱸᱢ ᱵᱟᱰᱟᱭ ᱦᱚᱪᱚ ᱠᱚᱣᱟ, ᱪᱤᱴᱷᱤ ᱠᱚ ᱟᱢ ᱴᱷᱮᱱ ᱛᱟᱦᱮᱱᱟ, ᱚᱸᱰᱮ ᱠᱷᱚᱱ ᱤᱫᱤᱭᱟᱠᱚ ᱥᱮᱢ ᱠᱳᱞ ᱟᱠᱚᱣᱟ᱾ ᱚᱱᱟ ᱞᱮᱠᱟ ᱛᱮᱜᱮ ᱥᱮᱢᱞᱮᱫ ᱜᱚᱰᱮᱛ ᱮᱢ ᱛᱟᱦᱮᱸ ᱠᱟᱱᱟ, ᱢᱟᱱᱮ ᱧᱩᱛᱩᱢ ᱞᱮᱫ ᱢᱮᱭᱟ ᱠᱚ᱾ ᱟᱹᱰᱤ ᱵᱮᱥ᱾ ᱟᱫᱚ ᱱᱚᱜᱼᱚᱭ ᱛᱮᱦᱮᱧ ᱥᱟᱱᱛᱟᱲᱤ ᱯᱟᱹᱨᱥᱤ ᱟᱹᱨᱤ ᱨᱮᱱᱟᱜ ᱛᱚᱯᱥᱤᱞ ᱨᱮ ᱥᱮᱞᱮᱫ ᱮᱱᱟ᱾ ᱱᱚᱣᱟ ᱵᱟᱞᱤ ᱪᱚᱠ ᱨᱮᱦᱚᱸ ᱚᱱᱠᱟ ᱟᱸᱫᱳᱲ ᱨᱟᱠᱟᱵ ᱞᱮᱱᱟ ᱥᱮ ᱯᱟᱹᱨᱥᱤ ᱥᱮᱞᱮᱫ ᱦᱚᱪᱚ ᱞᱟᱹᱜᱤᱫ ᱡᱚᱛᱚ ᱨᱮᱜᱮ ᱟᱵᱚ ᱨᱮᱞ ᱠᱚᱵᱚᱱ ᱜᱷᱮᱨᱟᱣ ᱞᱮᱫᱟ᱾ ᱟᱫᱚ ᱨᱮᱞ ᱜᱷᱮᱨᱟᱣ ᱨᱮ ᱱᱚᱰᱮ ᱟᱢᱟᱜ ᱪᱮᱫ ᱞᱮᱠᱟ ᱮᱱᱮᱢ ᱛᱟᱦᱮᱸ ᱠᱟᱱᱟ? ᱤᱧᱟᱹᱜ ᱫᱚ ᱮᱠᱫᱚᱢ ᱠᱷᱩᱵ ᱥᱚᱠᱨᱤᱭᱚ ᱠᱚᱨᱢᱤ ᱞᱮᱠᱟ ᱮᱠᱫᱚᱢ ᱱᱚᱰᱮ ᱠᱟᱹᱢᱤ ᱞᱮᱫᱟ᱾ ᱟᱫᱚ ᱚᱱᱮ ᱡᱮ ᱱᱚᱰᱮ ᱨᱮᱞ ᱨᱚᱠᱚ ᱦᱩᱭᱩᱜ ᱛᱟᱵᱚᱱᱟ, ᱯᱨᱚᱛᱷᱚᱢ ᱵᱟᱨ ᱦᱩᱭᱮᱱᱟ ᱚᱱᱟ 2002 ᱥᱟᱞ ᱨᱮ᱾ ᱟᱫᱚ ᱚᱱᱟ ᱫᱚ ᱠᱟᱹᱨᱤᱵ 12 ᱜᱷᱚᱱᱴᱟ, 12 ᱜᱷᱚᱱᱴᱟ ᱞᱮ ᱚᱵᱚᱨᱳᱫᱷ ᱫᱚᱦᱚ᱾ ᱫᱤᱛᱤᱭᱚ ᱵᱟᱨ ᱨᱮᱫᱚ ᱟᱫᱚ ᱠᱚ ᱤᱭᱟᱹ ᱠᱮᱫ ᱜᱮᱭᱟ, ᱥᱮᱯᱴᱮᱢᱵᱚᱨ ᱠᱚ, 28 ᱥᱮᱯᱴᱮᱢᱵᱚᱨ ᱚᱱᱠᱟ ᱪᱮᱫ ᱠᱚ ᱤᱭᱟᱹ ᱠᱮᱫᱼᱟ᱾ ᱩᱱ ᱫᱤᱱ ᱨᱮᱱᱟᱜ ᱠᱟᱛᱷᱟ ᱛᱚ᱾ ᱟᱫᱚ ᱤᱱᱟᱹ ᱠᱚ ᱟᱫᱚ ᱱᱤᱛᱚᱜ ᱢᱟᱲᱟᱝ ᱠᱷᱚᱱ ᱠᱚ ᱢᱮᱛᱟᱫ ᱞᱮᱭᱟ, ᱥᱟᱵ᱾ ᱟᱫᱚ ᱪᱮᱫᱟᱜ? ᱱᱚᱣᱟ ᱫᱚ, ᱱᱚᱣᱟ ᱨᱮᱞ ᱤᱭᱟᱹ, ᱱᱚᱣᱟ ᱤᱭᱟᱹ, ᱵᱷᱟᱜᱮ ᱜᱮ ᱵᱤᱡᱮᱯᱤ ᱨᱮᱱᱟᱜ, ᱵᱤᱡᱮᱯᱤ ᱨᱮᱱᱟᱜ ᱱᱚᱣᱟ ᱫᱚ ᱠᱚᱨᱟᱣ᱾ ᱟᱫᱚ ᱟᱹᱰᱤ ᱜᱟᱱ ᱯᱩᱞᱤᱥ ᱠᱚ ᱦᱮᱡ ᱮᱱᱟ, 500 ᱯᱩᱞᱤᱥ ᱠᱚ ᱦᱮᱡ ᱮᱱᱟ, ᱵᱞᱮᱠ ᱦᱮᱴ ᱠᱚ ᱦᱮᱡ ᱮᱱᱟ, ᱪᱟᱪᱩ ᱠᱚ ᱜᱷᱮᱨᱟᱣ ᱠᱮᱫ ᱢᱮ᱾ ᱜᱟᱯᱟ ᱫᱚ ᱟᱢ ᱫᱚ ᱚᱸᱰᱮ ᱨᱮᱞ ᱜᱷᱮᱨᱟᱣ ᱵᱟᱢ ᱪᱟᱞᱟᱣ ᱫᱟᱲᱮᱭᱟᱜᱼᱟ᱾ ᱦᱮᱸ, ᱤᱧ ᱪᱟᱞᱟᱜᱼᱟ, ᱟᱯᱮ ᱡᱩᱫᱤ ᱯᱮ ᱫᱚᱨᱠᱟᱨ ᱠᱟᱱᱟ, ᱟᱯᱮ ᱯᱷᱤᱞᱰ ᱦᱤᱡᱩᱜ ᱯᱮ, ᱤᱧ ᱯᱷᱤᱞᱰ ᱨᱮ᱾ ᱟᱨ ᱱᱩᱠᱩ ᱵᱞᱮᱠ ᱦᱮᱴ ᱠᱚ ᱦᱮᱡ ᱠᱟᱱᱟ, ᱱᱩᱠᱩ ᱫᱚ ᱰᱟᱭᱨᱮᱠᱴ ᱠᱚ ᱥᱩᱴ ᱫᱟᱲᱮᱭᱟᱜᱼᱟ᱾ ᱛᱚ ᱛᱮᱦᱮᱧ ᱠᱚ ᱦᱤᱡᱩᱜᱼᱟ᱾ ᱩᱱᱠᱤ ᱟᱢ ᱠᱚ ᱥᱟᱵ ᱤᱫᱤ ᱞᱮᱫ ᱢᱮᱭᱟ? ᱦᱮᱸ, ᱦᱮᱸ᱾ ᱡᱤᱦᱟᱹᱞ ᱞᱮᱫ ᱢᱮᱭᱟ ᱠᱚ? ᱦᱮᱸ, ᱡᱤᱦᱟᱹᱞ ᱞᱮᱫ ᱢᱮᱭᱟ᱾ ᱦᱮᱸ, ᱚᱱᱟ ᱠᱮᱥ ᱠᱚᱫᱚ ᱪᱟᱵᱟ ᱟᱠᱟᱱᱟ ᱥᱮ ᱢᱮᱱᱟᱜ ᱜᱮᱭᱟ? 19 ᱪᱟᱵᱟ᱾ ᱪᱟᱵᱟ ᱟᱠᱟᱱᱟ ᱚᱱᱟ ᱠᱚ᱾ 19 ᱡᱚᱱ᱾ 19 ᱡᱚᱱ ᱯᱮ ᱥᱟᱵ ᱦᱚᱪᱚ ᱞᱮᱱᱟ ᱥᱮ ᱠᱚ ᱛᱚᱞ ᱤᱫᱤ ᱞᱮᱫ ᱯᱮᱭᱟ ᱠᱚ᱾ ᱦᱳᱭ᱾ ᱚᱱᱟ ᱠᱮᱥ ᱠᱚ ᱱᱤᱛᱚᱜ ᱫᱚ ᱪᱟᱵᱟ ᱟᱠᱟᱱᱟ᱾ ᱪᱟᱵᱟ᱾ ᱦᱳᱭ᱾ ᱥᱚᱸᱜᱮ ᱥᱚᱸᱜᱮ ᱚᱸᱰᱮ ᱜᱮ ᱩᱱᱤ ᱡᱟᱡᱽ ᱡᱚᱠᱷᱚᱱ ᱚᱱᱟ ᱵᱤᱪᱟᱹᱨ ᱞᱮᱠᱟ ᱨᱟᱠᱟᱵ ᱠᱟᱱᱟ, ᱟᱫᱚ ᱵᱤᱪᱟᱹᱨ ᱰᱮᱴ ᱢᱤᱫᱴᱮᱱ ᱠᱚ ᱮᱢᱟᱫ ᱞᱮᱭᱟ ᱦᱤᱭᱟᱨᱤᱝ᱾ ᱟᱞᱮ ᱡᱚᱠᱷᱚᱱ ᱞᱮ ᱪᱟᱞᱟᱜ ᱠᱟᱱᱟ, ᱩᱱ ᱡᱚᱠᱷᱚᱱ ᱫᱚᱭ ᱢᱮᱱᱟ, ᱩᱱᱤ ᱡᱟᱡᱽ ᱮ ᱢᱮᱱᱟ, "ᱚ, ᱱᱚᱣᱟ ᱟᱯᱮ ᱫᱚ ᱚᱞᱪᱤᱠᱤ ᱤᱭᱟᱹ, ᱥᱟᱱᱛᱟᱞᱤ ᱤᱭᱟᱹ ᱨᱮᱱᱟᱜ, ᱦᱮᱸ, ᱟᱯᱮ ᱫᱚ ᱪᱟᱞᱟᱜ ᱯᱮ, ᱪᱟᱞᱟᱜ ᱯᱮ᱾" ᱰᱮᱴ ᱮᱢᱟ ᱠᱚ ᱢᱟᱛᱨᱤᱵᱷᱟᱥᱟ ᱤᱭᱟᱹ ᱞᱟᱹᱜᱤᱫ᱾ ᱪᱮᱫᱟᱜ? ᱟᱯᱮ ᱡᱟᱱᱟᱢ ᱦᱚᱠ ᱟᱹᱭᱫᱟᱹᱨ ᱠᱟᱱ ᱛᱟᱯᱮᱭᱟ᱾ ᱱᱚᱣᱟ ᱫᱚ ᱡᱟᱱᱟᱢ ᱟᱲᱟᱝ ᱠᱟᱱᱟ᱾ ᱰᱮᱴ ᱠᱚ ᱮᱢᱟᱫ ᱞᱮᱭᱟ, ᱚᱱᱟ ᱤᱭᱟᱹ ᱠᱚ ᱮᱢᱟᱫ ᱞᱮᱭᱟ᱾ ᱧᱮᱞ ᱠᱟᱱ ᱫᱚᱞᱮ, ᱚᱱᱟ ᱫᱚ ᱠᱚᱯᱤ ᱠᱚ᱾ ᱟᱪᱪᱷᱟ, ᱟᱪᱪᱷᱟ, ᱟᱪᱪᱷᱟ᱾ ᱟᱫᱚ ᱯᱮ ᱫᱷᱟᱣ ᱠᱚ ᱡᱮᱞ ᱠᱤᱫᱤᱧᱟ᱾ ᱱᱚᱣᱟ ᱥᱟᱱᱛᱟᱲᱤ ᱯᱟᱹᱨᱥᱤ ᱞᱟᱲᱟᱣᱱᱟ ᱠᱷᱟᱹᱛᱤᱨ ᱛᱮᱜᱮ? ᱦᱳᱭ᱾ ᱟᱫᱚ ᱠᱷᱚᱲᱚᱜᱽᱯᱩᱨ ᱨᱮ ᱦᱩᱭᱩᱜ ᱠᱟᱱᱟ, ᱰᱤᱮᱢ ᱥᱟᱞᱟᱜ ᱢᱤᱴᱤᱝ ᱛᱟᱦᱮᱸ ᱞᱮᱱᱟ᱾ ᱚᱱᱛᱮ ᱠᱷᱚᱱ ᱜᱮ ᱠᱷᱚᱲᱚᱜᱽᱯᱩᱨ ᱨᱮ ᱡᱚᱠᱷᱚᱱ ᱤᱧ ᱦᱮᱡ ᱮᱱᱟ, ᱯᱞᱟᱴᱯᱷᱚᱨᱢ ᱨᱮ ᱨᱮᱞ ᱞᱟᱭᱤᱱ ᱨᱮ ᱫᱮᱡ ᱠᱟᱱᱟ, ᱨᱮᱞ ᱜᱟᱹᱰᱤ ᱨᱮ ᱫᱮᱡ ᱠᱟᱱᱟ᱾ ᱟᱫᱚ ᱚᱱᱟ ᱨᱮᱞ ᱜᱟᱹᱰᱤ ᱠᱚ ᱛᱤᱸᱜᱩ ᱠᱮᱫᱟ᱾ ᱟᱹᱰᱤ ᱜᱷᱟᱹᱲᱤᱡ ᱠᱚ ᱛᱤᱸᱜᱩ ᱠᱮᱫᱟ᱾ ᱟᱫᱚ ᱪᱮᱫᱟᱜ ᱠᱚ 12-14 ᱫᱤᱱ ᱱᱩᱠᱩ ᱤᱭᱟᱹ ᱯᱩᱞᱤᱥ ᱦᱮᱡ ᱠᱟᱛᱮ ᱠᱚ ᱟᱫᱚ ᱠᱚ ᱯᱟᱸᱡᱟ ᱟᱹᱜᱩ ᱠᱤᱫᱤᱧᱟ, ᱯᱟᱸᱡᱟ ᱯᱟᱱᱛᱮᱧ ᱠᱟᱱᱟ ᱠᱚ᱾ ᱯᱟᱱᱛᱮ ᱠᱤᱫᱤᱧᱟ ᱠᱚ, ᱟᱫᱚ ᱯᱟᱱᱛᱮ ᱠᱟᱛᱮ ᱟᱫᱚ ᱤᱧ ᱢᱮᱱ, ᱟᱫᱚ ᱠᱚ ᱢᱮᱱᱟ, "ᱟᱢ ᱫᱚ ᱟᱭᱟᱜ ᱧᱩᱛᱩᱢ ᱱᱚᱵᱮᱱ ᱦᱮᱢᱵᱨᱚᱢ, ᱚᱠᱚᱭ ᱪᱚ ᱵᱟᱰᱟᱭᱟ ᱱᱩᱭ ᱫᱚ, ᱱᱩᱭ ᱱᱚᱵᱮᱱ ᱦᱮᱢᱵᱨᱚᱢ ᱠᱟᱱᱟ᱾" ᱟᱫᱚ ᱟᱢᱟᱜ ᱧᱩᱛᱩᱢ ᱱᱚᱵᱮᱱ ᱦᱮᱢᱵᱨᱚᱢ? ᱫᱮᱞᱟ ᱦᱤᱡᱩᱜ ᱢᱮ, ᱟᱢ ᱫᱚᱞᱮ ᱥᱟᱵ ᱠᱮᱫ ᱢᱮᱭᱟ, ᱦᱤᱡᱩᱜ ᱢᱮ᱾ ᱥᱟᱵ ᱠᱟᱛᱮ ᱯᱞᱟᱴᱯᱷᱚᱨᱢ ᱠᱚ ᱤᱫᱤ ᱠᱤᱫᱤᱧᱟ, ᱪᱚᱞᱚ ᱚᱯᱷᱤᱥ ᱤᱫᱤ ᱠᱤᱫᱤᱧᱟ ᱠᱚ᱾ ᱚᱸᱰᱮ ᱠᱷᱚᱱ ᱟᱨᱦᱚᱸ ᱱᱚᱰᱮ, ᱚᱱᱟ ᱢᱟ ᱵᱟᱨ ᱫᱷᱟᱣ ᱦᱩᱭᱮᱱᱟ᱾ ᱟᱨ ᱱᱚᱣᱟ ᱥᱚᱲᱚᱠ ᱢᱤᱫ ᱫᱷᱟᱣ ᱥᱟᱵ ᱥᱚᱲᱚᱠ ᱜᱷᱮᱨᱟᱣ᱾ ᱥᱚᱲᱚᱠ ᱜᱷᱮᱨᱟᱣ᱾ ᱥᱚᱲᱚᱠ ᱜᱷᱮᱨᱟᱣ ᱫᱚ ᱟᱹᱰᱤ ᱵᱷᱟᱹᱜᱤ ᱦᱩᱭᱱᱟ᱾ ᱨᱮᱞ ᱨᱮᱠᱚ ᱦᱚᱸ ᱟᱹᱰᱤ ᱵᱷᱟᱹᱜᱤ ᱦᱩᱭ ᱠᱟᱱᱟ᱾ 12 ᱜᱷᱚᱱᱴᱟ᱾ ᱟᱨ ᱜᱚᱝᱜᱟᱨᱟᱢ ᱦᱮᱢᱵᱨᱚᱢ ᱮ ᱛᱟᱦᱮᱸ ᱞᱮᱱᱟ᱾ ᱩᱱᱤ ᱦᱚᱸ, ᱩᱱᱤ ᱫᱚᱠᱚ ᱥᱟᱵ ᱠᱮᱫᱟ, ᱢᱮᱫᱤᱱᱯᱩᱨ ᱠᱚ ᱤᱫᱤ ᱠᱮᱫᱮᱭᱟ᱾ ᱟᱫᱚ ᱟᱢ ᱛᱚᱢ ᱪᱟᱹᱠᱨᱤ ᱠᱟᱱ ᱛᱟᱦᱮᱸᱫ, ᱟᱨ ᱱᱚᱣᱟ ᱟᱢ ᱡᱮ ᱯᱟᱹᱨᱥᱤ ᱞᱟᱲᱟᱣᱱᱟ ᱠᱷᱟᱹᱛᱤᱨ ᱛᱮ ᱯᱮ ᱫᱷᱟᱣ ᱮᱢ ᱥᱟᱵ ᱦᱚᱪᱚᱭᱮᱱᱟ ᱥᱮᱢ ᱡᱤᱦᱚᱞ ᱦᱚᱪᱚᱭᱮᱱᱟ, ᱱᱚᱣᱟ ᱠᱷᱟᱹᱛᱤᱨ ᱛᱮ ᱪᱟᱹᱠᱨᱤ ᱨᱮ ᱡᱟᱦᱟᱱᱟᱜ ᱮᱴᱠᱮᱴᱚᱬᱮ ᱦᱩᱭ ᱞᱮᱱ ᱛᱟᱢᱟ? ᱦᱮᱸ᱾ ᱢᱮᱛᱟ ᱫᱤᱧ ᱛᱟᱦᱮᱸᱫ ᱠᱚ, "ᱟᱢ ᱞᱮ ᱥᱟᱥᱯᱮᱱᱰ ᱢᱮᱭᱟ, ᱛᱟᱦᱞᱮ ᱪᱤᱴᱷᱤ ᱞᱮ ᱮᱢᱟᱢᱟ ᱠᱟᱱᱟ᱾" ᱢᱟᱱᱮ ᱮᱢᱟᱹᱧ ᱯᱮ ᱛᱟᱦᱞᱮ, ᱛᱚᱵᱮ ᱚᱱᱟ ᱪᱤᱴᱷᱤ ᱟᱛᱮ ᱠᱳᱨᱴ ᱨᱮᱞᱮ ᱧᱟᱯᱟᱢᱟ᱾ ᱟᱢ ᱚᱠᱚᱭ ᱪᱤᱴᱷᱤ ᱮᱢ ᱠᱟᱱᱟ, ᱚᱱᱟ ᱫᱚ ᱟᱫᱚ ᱠᱳᱨᱴ ᱨᱮᱞᱮ ᱧᱟᱯᱟᱢᱟ᱾ ᱟᱫᱚ ᱫᱟᱜ ᱠᱮᱫ ᱜᱮ᱾ ᱟᱫᱚ ᱚᱱᱟᱛᱮ ᱤᱧ ᱞᱟᱹᱭᱟ ᱠᱷᱚᱱ, ᱢᱟᱱᱮ, ᱛᱮᱦᱮᱧ ᱫᱚ ᱱᱚᱰᱮᱧ ᱰᱤᱭᱩᱴᱤ ᱠᱟᱱᱟ, ᱜᱟᱯᱟ ᱫᱚ ᱴᱟᱴᱟ ᱥᱮᱫ ᱤᱧ ᱪᱟᱞᱟᱣ ᱮᱱᱟ, ᱦᱟᱱᱛᱮ ᱨᱤᱧ ᱢᱤᱴᱤᱝ᱾ ᱟᱨ ᱚᱱᱛᱮ ᱚᱠᱟ ᱡᱷᱟᱲᱜᱨᱟᱢ, ᱚᱠᱟ ᱥᱮᱫ, ᱚᱠᱟ ᱨᱮ ᱪᱮᱫ ᱠᱟ, ᱟᱫᱚ ᱤᱧ ᱫᱚ ᱵᱟᱠᱚ ᱟᱴᱚᱠ ᱠᱟᱹᱧᱟ᱾ ᱤᱧ ᱫᱚᱧ ᱪᱟᱞᱟᱜ ᱠᱟᱱᱟ᱾ ᱟᱫᱚ ᱚᱱᱟ ᱯᱟᱹᱨᱥᱤ ᱞᱟᱲᱟᱣᱱᱟ ᱠᱷᱟᱹᱛᱤᱨ ᱛᱮ ᱟᱢ ᱱᱚᱣᱟ ᱡᱤᱦᱚᱞ ᱦᱚᱸᱢ ᱠᱷᱟᱴᱟᱣ ᱟᱠᱟᱱᱟ᱾ ᱛᱮᱦᱮᱧ ᱥᱟᱱᱛᱟᱲᱤ ᱯᱟᱹᱨᱥᱤ ᱥᱚᱝᱵᱤᱫᱷᱟᱱ ᱚᱥᱴᱚᱢ ᱛᱚᱯᱥᱤᱞᱤ ᱥᱮᱞᱮᱫ ᱮᱱᱟ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱠᱚ ᱮᱦᱚᱵ ᱟᱠᱟᱱᱟ, ᱱᱚᱣᱟ ᱨᱮ ᱟᱢ ᱪᱮᱫ ᱞᱮᱠᱟᱢ ᱵᱩᱡᱷᱟᱹᱣ ᱮᱫᱟ? ᱟᱹᱰᱤ ᱱᱟᱯᱟᱭ, ᱟᱹᱰᱤ ᱱᱟᱯᱟᱭ᱾ ᱟᱢ ᱠᱤ ᱱᱚᱣᱟ ᱯᱮ ᱫᱷᱟᱣ ᱡᱤᱦᱚᱞ ᱦᱚᱪᱚ ᱞᱮᱱᱟ, ᱱᱚᱣᱟ ᱠᱷᱟᱹᱛᱤᱨ ᱫᱩᱠ ᱮᱢ ᱵᱩᱡᱷᱟᱹᱣ ᱮᱫᱟ? ᱦᱮᱸ᱾ ᱵᱟᱝ, ᱡᱮ ᱥᱟᱱᱛᱟᱲᱤ ᱯᱟᱹᱨᱥᱤ ᱠᱷᱟᱹᱛᱤᱨ ᱛᱮ ᱚᱱᱟ ᱯᱮ ᱫᱷᱟᱣ ᱮᱢ ᱡᱤᱦᱚᱞ ᱦᱚᱪᱚ ᱞᱮᱱᱟ, ᱱᱚᱣᱟ ᱠᱷᱟᱹᱛᱤᱨ ᱫᱩᱠ ᱫᱚ ᱵᱟᱹᱱᱩᱜᱼᱟ᱾ ᱟᱞᱮ ᱥᱴᱟᱯ ᱨᱮᱱ ᱠᱚ ᱟᱹᱰᱤ ᱜᱟᱱ ᱠᱚ ᱪᱟᱞᱟᱜᱼᱟ, ᱚᱱᱟ ᱟᱢᱟᱜ ᱪᱟᱹᱠᱨᱤ ᱢᱟ ᱪᱟᱞᱟᱜ ᱛᱟᱢᱟ, ᱪᱟᱞᱟᱜ ᱪᱚ, ᱚᱥᱩᱵᱤᱫᱷᱟ ᱪᱮᱫ ᱦᱚᱸ ᱵᱟᱝ᱾ ᱤᱧ ᱫᱚ ᱤᱴᱟᱹ ᱵᱮᱱᱟᱣ ᱠᱟᱛᱮ ᱟᱞᱮ ᱞᱮ ᱡᱚᱢᱟ᱾ ᱟᱞᱮ ᱦᱟᱥᱟ ᱢᱟᱜ ᱠᱟᱛᱮ ᱞᱮ ᱡᱚᱢᱟ, ᱤᱴᱟᱹ ᱵᱮᱱᱟᱣ ᱠᱟᱛᱮ ᱞᱮ ᱡᱚᱢᱟ᱾ ᱟᱨ ᱛᱮᱦᱮᱧ ᱱᱚᱜᱼᱚᱭ ᱥᱟᱱᱛᱟᱲᱤ ᱯᱟᱹᱨᱥᱤ ᱥᱮᱞᱮᱫ ᱛᱟᱭᱚᱢ ᱛᱮᱦᱮᱧ ᱥᱟᱱᱛᱟᱲᱤ ᱢᱤᱰᱤᱭᱟᱢ ᱦᱚᱸ ᱯᱟᱲᱦᱟᱣ ᱮᱦᱚᱵ ᱟᱠᱟᱱᱟ, ᱟᱨ ᱚᱱᱟ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱯᱟᱲᱦᱟᱣ ᱮᱦᱚᱵ ᱟᱠᱟᱱᱟ, ᱪᱮᱫ ᱞᱮᱠᱟᱢ ᱵᱩᱡᱷᱟᱹᱣ ᱮᱫᱟ ᱟᱢ? ᱟᱹᱰᱤ ᱱᱟᱯᱟᱭ, ᱟᱹᱰᱤ ᱱᱟᱯᱟᱭ᱾ ᱟᱨᱚ ᱥᱮᱪᱮᱫᱚᱜ, ᱟᱨᱦᱚᱸ ᱟᱵᱚᱨᱮᱱ ᱟᱹᱛᱩ ᱫᱤᱥᱚᱢ ᱨᱮᱱ ᱦᱚᱲ ᱠᱚ, ᱩᱱᱠᱩ ᱱᱚᱣᱟ ᱤᱫᱤ ᱠᱟᱛᱮ ᱠᱚ ᱜᱚᱨᱚᱡᱟᱜ ᱢᱟ᱾ ᱟᱹᱰᱤ ᱠᱚ ᱜᱚᱨᱚᱡᱟᱜ ᱢᱟ, ᱟᱹᱰᱤ ᱱᱟᱯᱟᱭ ᱥᱟᱺᱦᱤᱡ ᱠᱚ ᱜᱚᱨᱚᱡᱟᱜ᱾ ᱱᱩᱠᱩ ᱟᱹᱰᱤᱜᱟᱱ ᱦᱚᱲ ᱠᱚ ᱵᱷᱤᱲᱠᱟᱹᱣᱮᱫ ᱠᱚᱣᱟ, ᱵᱟᱠᱚ ᱵᱟᱲᱟᱭ ᱧᱟᱢᱟ ᱱᱚᱣᱟ ᱫᱚ ᱚᱞ ᱠᱟᱛᱮ ᱪᱮᱫ ᱦᱩᱭᱩᱜᱼᱟ᱾ ᱟᱫᱚ ᱢᱮᱱᱟ, ᱪᱮᱫ ᱠᱟᱛᱮ ᱫᱚ ᱪᱮᱫ ᱦᱚᱸ ᱵᱟᱝ, ᱚᱱᱟ ᱫᱚ ᱪᱮᱫ ᱜᱮ ᱦᱩᱭᱩᱜᱼᱟ, ᱟᱫᱚ ᱪᱮᱫᱚᱜ ᱯᱮ᱾ ᱟᱫᱚ ᱱᱚᱜᱼᱚᱭ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱦᱚᱵ ᱟᱠᱟᱱᱟ, ᱱᱚᱣᱟ ᱨᱮᱱᱟᱜ ᱪᱮᱫ ᱟᱹᱠᱷᱤᱨ ᱢᱮᱱᱟᱜᱼᱟ? ᱟᱢ ᱢᱤᱫᱴᱟᱝ ᱥᱮᱢᱞᱮᱫ ᱨᱮᱱ ᱞᱟᱹᱣᱲᱤᱭᱟᱹ ᱠᱟᱱ ᱛᱟᱵᱚᱱᱟᱢ ᱛᱚ, ᱱᱚᱣᱟ ᱥᱟᱱᱛᱟᱲᱤ ᱛᱮ ᱥᱮᱪᱮᱫ ᱠᱟᱛᱮ ᱪᱮᱫ ᱦᱩᱭᱩᱜ ᱛᱟᱠᱚᱣᱟ ᱜᱤᱫᱽᱨᱟᱹ ᱠᱚᱣᱟᱜ? ᱪᱮᱫ ᱠᱚ ᱧᱟᱢᱟ ᱦᱟᱯᱮᱱ ᱫᱤᱱ? ᱱᱩᱠᱩ ᱫᱚ ᱡᱟᱦᱟᱱᱟᱜ ᱠᱟᱹᱢᱤ ᱨᱮᱠᱚ ᱞᱟᱜᱟᱜᱼᱟ ᱥᱮ ᱵᱟᱝᱟ? ᱱᱩᱠᱩ ᱫᱚ ᱟᱵᱚ ᱡᱟᱹᱛᱤ ᱨᱮᱱᱟᱜ ᱦᱚᱸ ᱡᱟ ᱢᱮᱱᱟᱜ ᱛᱟᱵᱚᱱᱟ, ᱚᱱᱟ ᱨᱮᱱᱟᱜ ᱞᱟᱯᱷᱟᱝ ᱠᱷᱚᱱ ᱞᱟᱯᱷᱟᱝ ᱨᱮᱱᱟᱜ ᱠᱚ ᱤᱭᱟᱹ ᱫᱟᱲᱮᱭᱟᱜᱼᱟ, ᱨᱤᱥᱟᱨᱪ ᱫᱟᱲᱮᱭᱟᱜᱼᱟ᱾ ᱟᱵᱚ ᱡᱟᱹᱛᱤ ᱨᱮᱱᱟᱜ ᱚᱞ ᱠᱚ, ᱟᱨ ᱦᱚᱸ ᱟᱲᱟᱝ, ᱟᱵᱚᱣᱟᱜ ᱡᱟᱹᱛᱤᱭᱟᱹᱨᱤ ᱨᱮᱱᱟᱜ ᱪᱮᱫ ᱨᱟᱭᱨᱤᱛ, ᱚᱱᱟ ᱨᱮᱱᱟᱜ ᱫᱚ ᱤᱭᱟᱹ ᱫᱟᱲᱮᱭᱟᱜᱼᱟ᱾ ᱟᱹᱣᱨᱤ ᱠᱚ ᱪᱮᱫᱚᱜᱼᱟ, ᱠᱤᱱᱛᱩ ᱱᱚᱣᱟ ᱠᱚ ᱨᱤᱥᱟᱨᱪ ᱠᱟᱛᱮ ᱠᱚ ᱚᱰᱚᱠ ᱫᱟᱲᱮᱭᱟᱜᱼᱟ᱾ ᱛᱮᱦᱮᱧ ᱱᱚᱰᱮ ᱦᱤᱡᱩᱜ ᱠᱟᱱᱟ, ᱱᱚᱰᱮ ᱵᱮᱝᱜᱚᱞ ᱨᱮ ᱦᱤᱡᱩᱜ ᱠᱟᱱᱟ, ᱟᱨ ᱱᱚᱣᱟ ᱵᱷᱟᱨᱚᱛ ᱨᱮ, ᱠᱤᱱᱛᱩ ᱵᱷᱟᱨᱚᱛ ᱵᱟᱭᱨᱮ ᱨᱮᱦᱚᱸ ᱩᱱᱠᱩ ᱟᱵᱚ ᱱᱚᱣᱟ ᱠᱚ ᱨᱤᱥᱟᱨᱪ ᱫᱟᱲᱮᱭᱟᱜᱼᱟ, ᱟᱹᱰᱤ ᱱᱟᱯᱟᱭ ᱦᱩᱭᱩᱜᱼᱟ᱾ ᱟᱵᱚᱣᱟᱜ ᱡᱟᱹᱛᱤ ᱨᱮᱱᱟᱜ ᱥᱚᱨᱮᱥ ᱦᱮᱱᱟᱜᱼᱟ᱾ ᱱᱚᱝᱠᱟ ᱫᱚ ᱮᱴᱟᱜ ᱡᱟᱹᱛᱤ ᱨᱮᱱᱟᱜ ᱥᱚᱨᱮᱥ ᱫᱚ ᱵᱟᱹᱱᱩᱜᱼᱟ᱾ ᱧᱮᱞ ᱦᱚᱸ ᱧᱮᱞ ᱟᱠᱟᱫ ᱠᱚᱣᱟ, ᱟᱨ ᱤᱭᱟᱹ ᱠᱚ ᱵᱚᱸᱜᱟ ᱵᱩᱨᱩ ᱠᱚᱨᱮ ᱧᱮᱞ ᱟᱠᱟᱫ ᱠᱚᱣᱟ, ᱩᱱᱠᱩᱣᱟᱜ ᱦᱚᱸ ᱟᱵᱚ ᱥᱟᱞᱟᱜ ᱫᱚ ᱵᱟᱝ ᱯᱚᱴᱟᱜᱼᱟ ᱟᱨ ᱵᱟᱝ ᱯᱚᱴᱟᱜᱼᱟ ᱟᱵᱚ ᱥᱟᱞᱟᱜ ᱫᱚ᱾ ᱱᱩᱠᱩ ᱥᱟᱱᱛᱟᱲᱤ ᱢᱤᱰᱤᱭᱟᱢ ᱨᱮᱱ ᱡᱟᱦᱟᱸᱭ ᱜᱤᱫᱽᱨᱟᱹ ᱠᱚ, ᱱᱩᱠᱩ ᱚᱞᱚᱜ ᱯᱟᱲᱦᱟᱣ ᱥᱮᱬᱟ ᱛᱟᱭᱚᱢ ᱦᱟᱯᱮᱱ ᱫᱤᱱ ᱟᱯᱟᱥᱩᱞᱚᱜ ᱨᱮᱠᱚ ᱞᱟᱜᱟᱣ ᱫᱟᱲᱮᱭᱟᱜᱼᱟ ᱥᱮ ᱵᱟᱝ? ᱦᱚᱸ, ᱞᱟᱜᱟᱜᱼᱟ, ᱞᱟᱜᱟᱜᱼᱟ᱾ ᱞᱟᱜᱟᱜ ᱟᱠᱚ᱾ ᱟᱫᱚ ᱚᱱᱮ ᱡᱟᱦᱟᱱ ᱯᱟᱲᱦᱟᱣ ᱜᱮ, ᱯᱟᱲᱦᱟᱜ ᱟᱢ ᱢᱤᱫᱴᱟᱝ, ᱟᱨ ᱯᱟᱲᱦᱟᱣ ᱠᱚ ᱯᱟᱲᱦᱟᱣ ᱦᱩᱭᱩᱜ ᱛᱟᱢᱟ, ᱛᱚᱵᱮ ᱱᱟ ᱟᱢ ᱵᱷᱟᱹᱜᱤ ᱞᱮᱠᱟᱢ ᱦᱩᱭᱩᱜᱼᱟ᱾ ᱟᱨ ᱵᱟᱠᱷᱟᱱ ᱡᱩᱫᱤ ᱯᱟᱲᱦᱟᱣᱮᱱᱟ, ᱵᱟᱥ ᱦᱩᱭᱮᱱᱟ, ᱚᱱᱟ ᱫᱚ ᱵᱟᱝ᱾ ᱯᱟᱲᱦᱟᱣ ᱠᱚ ᱯᱟᱲᱦᱟᱣ, ᱥᱚᱨᱮᱥ ᱯᱟᱲᱦᱟᱣ ᱦᱩᱭᱩᱜ ᱛᱟᱢᱟ, ᱛᱚᱵᱮ ᱟᱹᱱᱤᱡ ᱡᱟᱦᱟᱱᱟᱜ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚ ᱥᱴᱟᱨ ᱠᱚᱠᱚ ᱧᱟᱢᱮᱜᱼᱟ, ᱵᱷᱟᱹᱜᱤ ᱠᱚ ᱯᱟᱲᱦᱟᱣ ᱫᱟᱲᱮᱭᱟᱠᱚᱣᱟ ᱠᱷᱟᱱ ᱵᱷᱟᱹᱜᱤ ᱥᱴᱟᱨ ᱠᱚ ᱧᱟᱢᱟ᱾ ᱥᱟᱱᱛᱟᱲᱤ ᱯᱟᱹᱨᱥᱤ ᱛᱮ ᱥᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱱᱩᱠᱩ ᱜᱤᱫᱽᱨᱟᱹ ᱠᱚ ᱢᱤᱫ ᱫᱚ ᱦᱩᱭᱩᱜ ᱠᱟᱱᱟ ᱥᱟᱶᱛᱟ ᱨᱮᱭᱟᱜ ᱠᱚ ᱠᱟᱹᱢᱤ ᱫᱟᱲᱮᱭᱟᱜᱼᱟ, ᱥᱟᱶᱛᱟ ᱠᱚ ᱵᱩᱡᱷᱟᱹᱣᱟ, ᱥᱟᱶᱛᱟ ᱨᱮᱭᱟᱜ ᱠᱚ ᱠᱟᱹᱢᱤ ᱫᱟᱲᱮᱭᱟᱜᱼᱟ, ᱨᱤᱥᱟᱨᱪ ᱫᱟᱲᱮᱭᱟᱜᱼᱟ ᱠᱚ, ᱠᱷᱚᱸᱫᱽᱨᱚᱱ ᱫᱟᱲᱮᱭᱟᱜᱼᱟ ᱠᱚ, ᱥᱟᱶᱛᱮ ᱦᱟᱯᱮᱱ ᱟᱯᱟᱥᱩᱞᱚᱜ ᱨᱮᱦᱚᱸ ᱠᱚ ᱞᱟᱜᱟᱣ ᱫᱟᱲᱮᱭᱟᱜᱼᱟ᱾ ᱯᱟᱲᱦᱟᱣ ᱠᱚᱫᱚ ᱠᱚ ᱤᱭᱟᱹ ᱫᱟᱲᱮᱭᱟᱜᱼᱟ, ᱟᱠᱚ ᱜᱤᱫᱽᱨᱟᱹ ᱠᱚ ᱯᱟᱲᱦᱟᱣ ᱠᱟᱛᱮ ᱚᱱᱟ ᱴᱤᱭᱩᱥᱤᱱ ᱠᱟᱛᱮ ᱚᱱᱟ ᱠᱚ ᱟᱨ ᱡᱟ ᱡᱟᱵᱚᱛᱤᱭᱚ ᱚᱱᱟ ᱦᱚᱸ ᱵᱷᱟᱜᱤ ᱠᱚ ᱦᱩᱭᱩᱜᱼᱟ᱾ ᱟᱨ ᱠᱷᱚᱸᱫᱽᱨᱚᱱ ᱠᱚ ᱠᱷᱚᱸᱫᱽᱨᱚᱱ ᱫᱟᱲᱮᱭᱟᱜᱼᱟ᱾ ᱟᱫᱚ ᱢᱟ ᱛᱮᱦᱮᱧ ᱛᱚ ᱱᱚᱜᱼᱚᱭ ᱟᱯᱮ ᱫᱚ ᱦᱟᱸᱜ ᱦᱟᱱᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱩᱫᱩᱜ ᱫᱤᱥᱟᱹ ᱞᱮᱠᱟ ᱛᱮᱜᱮ ᱯᱚᱥᱪᱤᱢ ᱵᱟᱝᱞᱟ ᱨᱮ 1967-68 ᱥᱟᱞ ᱨᱮ ᱥᱮᱢᱞᱮᱫ ᱵᱮᱨᱮᱫ ᱮᱱᱟ᱾ ᱟᱨ ᱤᱱᱟᱹ ᱛᱟᱭᱚᱢ ᱛᱟᱭᱚᱢ ᱠᱷᱚᱱᱟᱜ ᱜᱮ ᱟᱢ ᱦᱚᱸ ᱥᱮᱢᱞᱮᱫ ᱨᱮᱢ ᱦᱮᱡ ᱟᱠᱟᱱᱟ᱾ ᱦᱳᱭ᱾ ᱠᱟᱹᱡ ᱛᱟᱭᱚᱢ ᱧᱚᱜ ᱛᱮ ᱦᱮᱡ ᱟᱠᱟᱱᱟᱢ᱾ 74᱾ ᱦᱮᱸ, 74 ᱥᱟᱞ ᱠᱷᱚᱱᱟᱜ ᱮᱢ ᱦᱮᱡ ᱟᱠᱟᱱᱟ᱾ ᱟᱫᱚ ᱤᱱᱟᱹ ᱥᱟᱶᱛᱮ ᱱᱚᱜᱼᱚᱭ ᱯᱳᱭᱞᱳ ᱡᱟᱦᱟᱸ ᱡᱤᱛᱠᱟᱹᱨ ᱠᱟᱱᱟ, ᱚᱸᱰᱮ ᱨᱮᱰᱤᱭᱳ ᱥᱮᱱᱴᱟᱨ ᱨᱮ ᱥᱟᱱᱛᱟᱲᱤ ᱟᱠᱷᱲᱟ ᱧᱟᱢ ᱮᱱᱟ, ᱥᱮ ᱛᱟᱭᱚᱢ ᱛᱮ ᱴᱤᱵᱷᱤ ᱨᱮᱦᱚᱸ ᱧᱟᱢ ᱮᱱᱟ, ᱚᱞᱪᱤᱠᱤ ᱥᱤᱠᱠᱷᱤᱛᱚ ᱦᱩᱭ ᱠᱟᱱᱟ, ᱱᱚᱝᱠᱟ ᱟᱹᱰᱤ ᱜᱟᱱ ᱫᱷᱟᱯ ᱫᱷᱟᱯ ᱛᱮ ᱠᱟᱹᱢᱤ ᱦᱩᱭ ᱠᱟᱱᱟ᱾ ᱟᱫᱚ ᱮᱛᱚᱦᱚᱵ ᱪᱮᱫ ᱜᱮ ᱟᱢᱟᱜ ᱯᱟᱹᱛᱭᱟᱹᱣ ᱛᱟᱦᱮᱸ ᱠᱟᱱᱟ ᱡᱮ ᱱᱚᱣᱟ ᱥᱟᱱᱛᱟᱲᱤ ᱛᱮ ᱚᱞᱚᱜ ᱯᱟᱲᱦᱟᱣ ᱦᱩᱭᱩᱜᱼᱟ, ᱥᱮ ᱛᱮᱦᱮᱧ ᱡᱟᱦᱟᱸ ᱞᱮ ᱫᱟᱹᱵᱤᱭᱮᱫ ᱫᱚ ᱱᱚᱣᱟ ᱥᱚᱨᱠᱟᱨᱮ ᱵᱟᱛᱟᱣᱟ, ᱢᱤᱫ ᱫᱤᱱ ᱧᱮᱞ ᱧᱟᱢᱚᱜ ᱜᱮᱭᱟ, ᱜᱮᱞᱮ ᱵᱤᱞᱤᱜᱼᱟ, ᱱᱚᱝᱠᱟ ᱢᱚᱱᱮ ᱨᱮ ᱛᱟᱦᱮᱸ ᱠᱟᱱᱟ ᱥᱮ ᱵᱟᱝ? ᱚᱱᱠᱟ ᱢᱚᱱᱮ ᱨᱮᱫᱚ ᱵᱟᱝ ᱛᱟᱦᱮᱸ ᱞᱮᱱᱟ᱾ ᱛᱚ ᱪᱮᱫ ᱡᱮ ᱦᱩᱭᱩᱜᱼᱟ, ᱯᱚᱨᱚᱥᱯᱚᱨ ᱟᱵᱚᱣᱟᱜ ᱫᱚ ᱚᱠᱟ ᱚᱠᱟ ᱟᱵᱚᱨᱮᱱ ᱜᱟᱹᱠᱷᱩᱲᱤᱭᱟᱹ ᱠᱚ ᱩᱱᱠᱩ ᱠᱚ ᱠᱷᱚᱸᱫᱽᱨᱚᱱ ᱧᱟᱢᱮᱜᱼᱟ, ᱵᱟᱹᱭ ᱵᱟᱹᱭ ᱛᱮ ᱱᱚᱣᱟ ᱫᱚ ᱟᱵᱚᱣᱟᱜ ᱫᱚᱨᱠᱟᱨ ᱠᱟᱱᱟ, ᱱᱚᱣᱟ ᱟᱵᱚᱣᱟᱜ ᱫᱚᱨᱠᱟᱨ᱾ ᱱᱤᱛᱚᱜ ᱦᱚᱸ ᱟᱵᱚᱣᱟᱜ ᱤᱭᱟᱹ ᱨᱮ, ᱯᱩᱭᱥᱟᱹ ᱠᱟᱹᱣᱰᱤ ᱨᱮ ᱯᱩᱭᱥᱟᱹ ᱠᱟᱹᱣᱰᱤ ᱨᱮ ᱟᱵᱚᱣᱟᱜ ᱪᱷᱚᱵᱤ ᱜᱩᱨᱩ ᱜᱚᱢᱠᱮᱭᱟᱜ ᱵᱟᱹᱱᱩᱜᱼᱟ᱾ ᱚᱱᱟᱨᱮ ᱟᱵᱚᱣᱟᱜ ᱛᱤᱞᱠᱟᱹ ᱢᱟᱹᱡᱷᱤᱭᱟᱜ ᱪᱷᱚᱵᱤ ᱵᱟᱹᱱᱩᱜᱼᱟ᱾ ᱟᱨ ᱟᱵᱚᱣᱟᱜ ᱫᱚ ᱛᱤᱞᱠᱟᱹ ᱢᱟᱹᱡᱷᱤᱭᱟᱜ ᱪᱷᱚᱵᱤ ᱵᱟᱹᱱᱩᱜᱼᱟ᱾ ᱟᱵᱚ ᱚᱱᱟ ᱠᱚ ᱫᱟᱹᱵᱤᱭᱟ, ᱱᱚᱣᱟ ᱠᱟᱛᱮ ᱱᱚᱣᱟ ᱫᱚᱵᱚᱱ ᱨᱟᱠᱟᱵᱟ᱾ ᱟᱞᱮᱭᱟᱜ ᱪᱷᱚᱵᱤ ᱦᱚᱸ ᱱᱚᱝᱠᱟ ᱛᱟᱦᱮᱱ ᱛᱟᱞᱮ᱾ ᱤᱱᱫᱤᱨᱟ ᱜᱟᱱᱫᱷᱤᱭᱟᱜ ᱪᱷᱚᱵᱤ ᱢᱮᱱᱟᱜᱼᱟ, ᱟᱨ ᱟᱵᱚᱣᱟᱜ ᱫᱚ ᱪᱮᱫᱟᱜ ᱵᱟᱝ ᱛᱟᱦᱮᱱᱟ? ᱟᱵᱚ ᱩᱱᱠᱩ ᱯᱷᱨᱤᱰᱚᱢ ᱯᱷᱟᱭᱴᱟᱨ ᱠᱟᱱᱟ ᱠᱚ, ᱪᱮᱫᱟᱜ ᱵᱟᱠᱚ ᱛᱟᱦᱮᱱᱟ? ᱟᱵᱚ ᱥᱟᱹᱨᱤ ᱫᱷᱚᱨᱚᱢ ᱞᱟᱹᱜᱤᱫ ᱫᱚ ᱟᱵᱚ ᱪᱷᱩᱴᱟᱹᱣ ᱠᱟᱱᱟ, ᱮᱱ ᱨᱮᱦᱚᱸ ᱵᱟᱠᱚ ᱱᱩᱠᱩ ᱵᱟᱠᱚ ᱮᱢᱚᱜ ᱠᱟᱱᱟ᱾ ᱱᱚᱣᱟ ᱵᱟᱨᱭᱟ ᱫᱟᱹᱵᱤ ᱱᱤᱛ ᱫᱚ ᱟᱵᱚᱣᱟᱜ ᱥᱟᱢᱟᱝ ᱨᱮ ᱦᱤᱡᱩᱜ ᱠᱟᱱᱟ᱾ ᱟᱫᱚ ᱮᱱ ᱦᱤᱞᱳᱜ ᱩᱱᱤ ᱦᱚᱲ ᱠᱚᱵᱚᱱ ᱢᱤᱴᱤᱝ ᱠᱟᱛᱮ ᱚᱱᱟᱨᱮ ᱥᱩᱱᱤᱞ ᱢᱩᱨᱢᱩ ᱛᱚ, ᱞᱟᱞ ᱱᱟᱜᱟᱨ᱾ ᱩᱱᱤ ᱫᱚ ᱜᱩᱨᱩ ᱜᱚᱢᱠᱮᱭᱟᱜ ᱞᱟᱹᱭ ᱠᱮᱜᱼᱟᱭ ᱡᱮ ᱜᱩᱨᱩ ᱜᱚᱢᱠᱮᱭᱟᱜ ᱪᱤᱛᱟᱹᱨ ᱡᱮᱱᱚ ᱱᱚᱣᱟ ᱯᱚᱭᱮᱱᱴ ᱨᱮ ᱦᱤᱡᱩᱜ ᱢᱟ᱾ ᱟᱫᱚ ᱚᱱᱟ ᱥᱟᱞᱟᱜ ᱪᱤᱱᱛᱟᱹ ᱵᱷᱟᱵᱽᱱᱟ ᱜᱮ ᱵᱟᱝ, ᱵᱚᱞᱮ ᱩᱱᱤᱭᱟᱜ ᱫᱚ ᱵᱟᱝ᱾ ᱟᱨ ᱛᱤᱞᱠᱟᱹ ᱢᱟᱹᱡᱷᱤ ᱢᱮᱱᱟᱜ ᱠᱚᱣᱟ, ᱥᱤᱫᱩ ᱠᱟᱹᱱᱦᱩ ᱢᱮᱱᱟᱜ ᱠᱚᱣᱟ, ᱟᱨ ᱵᱤᱨᱥᱟ ᱢᱩᱱᱰᱟ ᱢᱮᱱᱟᱜ ᱠᱚᱣᱟ, ᱯᱷᱩᱞᱳ ᱡᱷᱟᱱᱳ ᱢᱮᱱᱟᱜ ᱠᱚᱣᱟ᱾ ᱱᱩᱠᱩᱣᱟᱜ ᱦᱚᱸ ᱚᱱᱟ ᱤᱭᱟᱹ ᱨᱮᱫᱚ ᱦᱤᱡᱩᱜ ᱠᱟᱱᱟ᱾ ᱴᱷᱤᱠ, ᱟᱫᱚ ᱮᱛᱚᱦᱚᱵ ᱨᱮᱫᱚ ᱚᱱᱠᱟ ᱩᱭᱦᱟᱹᱨ ᱫᱚ ᱵᱟᱝ ᱛᱟᱦᱮᱸ ᱠᱟᱱᱟ ᱡᱮ ᱢᱤᱫ ᱜᱷᱟᱹᱲᱤ ᱨᱮ ᱥᱟᱱᱛᱟᱲᱤ ᱯᱟᱹᱨᱥᱤ ᱥᱮᱞᱮᱫ ᱜᱚᱫᱚᱜ ᱚᱥᱴᱚᱢ ᱛᱚᱯᱥᱤᱞ ᱨᱮ, ᱱᱚᱝᱠᱟ ᱦᱚᱸ ᱩᱭᱦᱟᱹᱨ ᱫᱚ ᱵᱟᱝ ᱠᱟᱱᱟ᱾ ᱢᱮᱱᱠᱷᱟᱱ ᱡᱟᱱᱟᱢ ᱯᱟᱹᱨᱥᱤ ᱛᱮ ᱚᱞᱚᱜ ᱯᱟᱲᱦᱟᱜ ᱨᱮᱱᱟᱜ ᱟᱹᱭᱫᱟᱹᱨ ᱵᱚᱱ ᱧᱟᱢᱟ, ᱱᱚᱣᱟ ᱨᱮᱱᱟᱜ ᱢᱤᱫᱴᱟᱝ ᱞᱟᱲᱟᱣᱱᱟ ᱛᱟᱦᱮᱸ ᱠᱟᱱᱟ᱾ ᱛᱮᱦᱮᱧ ᱟᱨ ᱱᱟᱣᱟ ᱠᱟᱨᱛᱮ ᱩᱭᱦᱟᱹᱨ ᱨᱮᱱᱟᱜ ᱠᱟᱛᱷᱟ ᱠᱟᱱ ᱜᱮᱭᱟ, ᱡᱮᱢᱚᱱ ᱥᱤᱫᱩ ᱠᱟᱹᱱᱦᱩ ᱰᱟᱠ ᱴᱤᱠᱤᱴ ᱦᱩᱭ ᱟᱠᱟᱱ ᱨᱮᱦᱚᱸ, ᱮᱴᱟᱜ ᱮᱴᱟᱜ ᱠᱚ ᱡᱟᱦᱟᱸᱭ ᱢᱮᱱᱟᱜ ᱠᱚ ᱛᱟᱵᱚᱱ ᱫᱚ, ᱯᱷᱩᱞᱳ ᱡᱷᱟᱱᱚ ᱠᱚ, ᱜᱩᱨᱩ ᱜᱚᱢᱠᱮ, ᱥᱮ ᱟᱨᱦᱚᱸ ᱱᱩᱠᱩ ᱥᱟᱹᱫᱷᱩ ᱨᱟᱢᱪᱟᱸᱫᱽ ᱢᱩᱨᱢᱩ, ᱥᱮ ᱟᱨᱚ ᱡᱟᱦᱟᱸᱭ ᱮᱱᱛᱮ ᱯᱷᱨᱤᱰᱚᱢ ᱯᱷᱟᱭᱴᱟᱨ ᱠᱚ ᱢᱮᱱᱟᱜ ᱠᱚᱫᱚ, ᱱᱩᱠᱩ ᱧᱩᱛᱩᱢ ᱛᱮ ᱰᱟᱠ ᱴᱤᱠᱤᱴ ᱠᱚ ᱥᱮ ᱱᱚᱣᱟ ᱠᱚᱭᱮᱱ ᱨᱮ ᱡᱟᱦᱟᱸ ᱠᱟᱛᱷᱟ ᱨᱟᱠᱟᱵ ᱠᱟᱱ ᱫᱚ, ᱱᱚᱣᱟ ᱠᱚᱦᱚᱸ ᱟᱵᱚ ᱩᱭᱦᱟᱹᱨ ᱞᱟᱹᱠᱛᱤ ᱠᱟᱱ ᱜᱮᱛᱟᱵᱚᱱᱟ᱾ ᱜᱚᱢᱠᱮ, ᱟᱢᱟᱜ ᱱᱤᱛᱚᱜ ᱩᱢᱮᱨ ᱫᱚ ᱛᱤᱱᱟᱹᱜ ᱦᱩᱭᱮᱱ ᱛᱟᱢᱟ? 70᱾ 70 ᱵᱚᱪᱷᱚᱨ, 70 ᱥᱮᱨᱢᱟ᱾ ᱟᱹᱰᱤ ᱫᱤᱱ ᱱᱚᱜᱼᱚᱭ ᱮᱢ ᱠᱟᱹᱢᱤ ᱟᱠᱟᱫ ᱛᱟᱵᱚᱱᱟ᱾ ᱟᱨ ᱢᱩᱪᱟᱹᱫ ᱨᱮ ᱢᱤᱫᱴᱮᱱ ᱞᱟᱹᱭ ᱛᱟᱵᱚᱱ ᱢᱮ, ᱛᱮᱦᱮᱧ ᱡᱟᱦᱟᱸᱭ ᱱᱚᱣᱟ ᱨᱮᱠᱚ ᱥᱮᱢᱞᱮᱫ ᱨᱮᱠᱚ ᱠᱟᱹᱢᱤᱭᱮᱫᱟ ᱥᱮ ᱥᱟᱱᱛᱟᱲᱤ ᱯᱟᱹᱨᱥᱤ ᱚᱞᱪᱤᱠᱤ ᱛᱟᱞᱟᱛᱮ ᱛᱮᱦᱮᱧ ᱯᱟᱲᱦᱟᱜ ᱠᱟᱱᱟ ᱠᱚ, ᱱᱩᱠᱩ ᱴᱷᱮᱱ ᱟᱢ ᱪᱮᱫ ᱮᱢ ᱞᱟᱹᱭᱟ? ᱪᱮᱫ ᱫᱤᱥ ᱦᱩᱫᱤᱥ ᱮᱢ ᱪᱟᱞ ᱟᱠᱚᱣᱟ? ᱤᱧ ᱥᱮ ᱱᱚᱝᱠᱟ ᱟᱵᱚᱣᱟᱜ ᱯᱟᱹᱨᱥᱤ ᱨᱮᱱ ᱟᱵᱚ ᱢᱮᱱᱟᱜ ᱵᱚᱱᱟ, ᱟᱵᱚ ᱫᱚ ᱱᱚᱣᱟ ᱡᱟᱛᱮ ᱵᱷᱟᱹᱜᱤ ᱞᱮᱠᱟ ᱵᱚᱱ ᱪᱮᱫ ᱫᱟᱲᱮᱭᱟᱜᱼᱟ ᱟᱨ ᱟᱹᱛᱩ ᱟᱹᱛᱩ ᱴᱚᱞᱟ ᱠᱚᱨᱮ ᱜᱚᱴᱟ ᱵᱚᱱ ᱞᱟᱹᱭ ᱫᱟᱲᱮᱭᱟᱜᱼᱟ᱾ ᱟᱫᱚ ᱱᱤᱛᱚᱜ ᱱᱩᱠᱩ ᱫᱚ ᱟᱵᱚ ᱫᱚ ᱮᱴᱟᱜ ᱟᱨ ᱫᱚᱠᱚ ᱤᱭᱟᱹᱭᱮᱫ ᱵᱚᱱᱟ, ᱪᱷᱤᱱᱟᱹᱣ ᱤᱫᱤᱭᱮᱫ ᱵᱚᱱᱟ᱾ ᱟᱫᱚ ᱩᱱᱠᱩ ᱫᱚᱠᱚ, ᱟᱫᱚ ᱚᱱᱟ ᱠᱚ ᱫᱟᱨᱟᱢ ᱠᱚ ᱞᱟᱹᱜᱤᱫ ᱛᱮ ᱟᱵᱚ ᱢᱤᱴᱤᱝ ᱢᱤᱪᱷᱤᱞ ᱠᱟᱛᱮ ᱨᱮᱦᱚᱸ, ᱟᱨ ᱵᱤᱥᱮᱥ ᱠᱟᱛᱮ ᱚᱱᱟ ᱦᱮᱱᱰᱵᱤᱞ ᱟᱠᱟᱨ ᱛᱮ ᱡᱩᱫᱤ ᱟᱵᱚ ᱡᱚᱯᱚᱴᱟᱣ ᱦᱩᱭᱩᱜᱼᱟ᱾ ᱦᱮᱱᱰᱵᱤᱞ ᱯᱟᱲᱦᱟᱣ ᱛᱮ ᱵᱟᱭ ᱯᱟᱲᱦᱟᱣ ᱛᱮ, ᱟᱵᱚ ᱫᱚ ᱦᱮᱱᱰᱵᱤᱞ ᱢᱟᱱᱮ ᱠᱤ ᱟᱵᱚᱱᱟᱜ ᱠᱟᱛᱷᱟ, ᱢᱟᱱᱮ ᱠᱤ ᱟᱵᱚ ᱡᱮ ᱥᱟᱱᱛᱟᱲᱤ ᱯᱟᱹᱨᱥᱤ ᱛᱮ ᱪᱮᱫᱟᱜ ᱵᱚᱱ ᱪᱟᱨᱪᱟᱣᱟ, ᱪᱮᱫᱟᱜ ᱵᱚᱱ ᱞᱟᱦᱟᱭᱟ, ᱱᱚᱣᱟ ᱠᱟᱛᱷᱟ ᱡᱚᱛᱚ ᱦᱚᱲ ᱴᱷᱮᱱ ᱜᱮ ᱥᱮᱴᱮᱨ ᱦᱩᱭᱩᱜᱼᱟ᱾ ᱥᱮᱴᱮᱨ ᱦᱩᱭᱩᱜᱼᱟ᱾ ᱱᱚᱣᱟ ᱜᱮ ᱢᱩᱞ ᱠᱟᱛᱷᱟ᱾ ᱦᱳᱭ᱾ ᱦᱮᱸ ᱜᱚᱢᱠᱮ, ᱟᱹᱰᱤ ᱟᱹᱰᱤ ᱥᱟᱨᱦᱟᱣ ᱛᱮᱦᱮᱧ ᱱᱚᱣᱟ ᱚᱠᱛᱚ ᱮᱢ ᱠᱟᱛᱮ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱱᱚᱰᱮ ᱜᱮ᱾ ᱡᱚᱦᱟᱨ᱾ ᱦᱮᱸ᱾